ᱥᱟᱠᱚᱢ ᱥᱤᱸᱫᱩᱨ ᱟᱯᱱᱟᱨ ᱠᱟᱛᱮᱫ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ᱾ ᱟᱫᱚ ᱱᱟᱦᱟᱜ ᱠᱮᱱᱥᱮᱞ ᱟᱠᱟᱱ ᱛᱮ ᱟᱨ ᱢᱤᱫᱴᱟᱝ ᱱᱟᱣᱟᱱᱟᱜ ᱵᱚᱱ ᱟᱹᱜᱩᱭᱮᱫᱼᱟ᱾ ᱪᱮᱫ ᱠᱷᱟᱹᱛᱤᱨ ᱱᱟᱦᱟᱜ ᱠᱮᱱᱥᱮᱞ ᱟᱠᱟᱱᱟ ᱚᱱᱟ ᱫᱚ ᱵᱟᱭ ᱵᱟᱲᱟᱭ ᱟᱠᱟᱱᱟ, ᱛᱚ ᱵᱟᱲᱟᱭ ᱞᱮᱱᱠᱷᱟᱱ ᱟᱯᱮ ᱱᱤᱦᱟᱹᱛᱤ ᱟᱯᱰᱮᱴ ᱤᱧ ᱮᱢᱟ ᱯᱮᱭᱟ᱾ ᱨᱟᱹᱦᱤ ᱫᱤᱫᱤ ᱟᱺᱜᱤᱨ ᱮᱱᱟᱭ᱾ ᱟᱨ ᱢᱤᱫᱴᱟᱝ ᱨᱟᱹᱦᱤ ᱫᱤᱫᱤ ᱜᱮ ᱟᱺᱜᱤᱨ ᱮᱱ ᱛᱮ ᱱᱟᱜ᱾ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱥᱯᱳᱨᱴ ᱵᱟᱨᱮᱛᱮ ᱠᱤᱪᱷᱤ ᱱᱟᱥᱮᱱᱟᱜ ᱫᱩᱠ ᱠᱟᱛᱷᱟ ᱵᱚᱱ ᱞᱟᱹᱭ ᱧᱚᱜ ᱟᱵᱚᱱᱟᱹᱧ᱾ ᱛᱚ ᱡᱟᱦᱟᱱᱟᱜ ᱰᱨᱟᱢᱟ ᱦᱤᱡᱩᱜ ᱠᱟᱛᱷᱟ, ᱡᱟᱦᱟᱸ ᱨᱟᱹᱦᱤ ᱛᱟᱠᱚᱣᱟᱜ ᱥᱟᱠᱚᱢ ᱥᱤᱸᱫᱩᱨ ᱟᱯᱱᱟᱨ ᱠᱟᱛᱮᱫ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ, ᱚᱱᱟ ᱫᱚ ᱱᱟᱦᱟᱜ ᱵᱟᱭ ᱦᱤᱡᱩᱜ ᱠᱟᱱᱟ᱾ ᱟᱨ ᱢᱤᱫᱴᱟᱝ ᱦᱤᱡᱩᱜ ᱠᱟᱱᱟ ᱤᱱᱟᱹ ᱰᱮᱴ ᱨᱮᱜᱮ, 5 ᱛᱟᱹᱨᱤᱠᱷ ᱜᱮ ᱱᱟᱦᱟᱜ ᱰᱨᱟᱢᱟ ᱫᱚ ᱦᱩᱭᱩᱜᱼᱟ᱾ ᱮᱴᱟᱜ ᱰᱨᱟᱢᱟ ᱨᱮᱱᱟᱜ ᱧᱩᱛᱩᱢ ᱤᱧ ᱞᱟᱹᱭ ᱟᱵᱚᱱ ᱠᱟᱱᱟ, ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱰᱮ᱾ ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱰᱮ᱾ ᱛᱚ ᱱᱚᱣᱟ ᱜᱮ ᱱᱟᱦᱟᱜ 5 ᱛᱟᱹᱨᱤᱠᱷ ᱦᱤᱡᱩᱜ ᱠᱟᱱᱟ᱾ ᱦᱟᱱᱟ ᱢᱟᱲᱟᱝ ᱡᱟᱦᱟᱸ ᱤᱧ ᱞᱟᱹᱭᱟᱫ ᱵᱚᱱᱟ ᱛᱟᱦᱮᱸᱫ, ᱚᱱᱟ ᱫᱚ ᱱᱟᱦᱟᱜ ᱠᱮᱱᱥᱮᱞ ᱟᱠᱟᱱ ᱛᱮ ᱟᱨ ᱢᱤᱫᱴᱟᱝ ᱱᱟᱣᱟᱱᱟᱜ ᱵᱚᱱ ᱟᱹᱜᱩᱭᱮᱫᱼᱟ᱾ ᱪᱮᱫ ᱠᱷᱟᱹᱛᱤᱨ ᱱᱟᱦᱟᱜ ᱠᱮᱱᱥᱮᱞ ᱟᱠᱟᱱᱟ ᱚᱱᱟ ᱫᱚ ᱵᱟᱭ ᱵᱟᱲᱟᱭ ᱟᱠᱟᱱᱟ᱾ ᱛᱚ ᱵᱟᱲᱟᱭ ᱞᱮᱱᱠᱷᱟᱱ ᱟᱯᱮ ᱱᱤᱦᱟᱹᱛᱤ ᱟᱯᱰᱮᱴ ᱤᱧ ᱮᱢᱟ ᱯᱮᱭᱟ᱾ ᱱᱤᱛᱚᱜ ᱫᱚ ᱟᱵᱚ ᱜᱚᱰᱟ ᱥᱮᱫ ᱨᱮᱜᱮ ᱢᱮᱱᱟᱜ ᱵᱚᱱᱟ, ᱱᱚᱛᱮ ᱵᱚᱱ ᱯᱮᱱᱰᱮᱞ ᱠᱚ ᱟᱨ ᱵᱟᱝ ᱱᱚᱣᱟ ᱱᱚᱝᱠᱟ ᱛᱮᱵᱚᱱ ᱵᱮᱱᱟᱣ ᱧᱚᱜᱮᱜᱼᱟ᱾ ᱱᱚᱝᱠᱟᱛᱮ ᱠᱷᱩᱱᱴᱤ ᱠᱚ ᱱᱟᱦᱟᱜ ᱵᱤᱫ ᱦᱩᱭ ᱠᱟᱱᱟ ᱚᱱᱠᱟ ᱫᱚ᱾ ᱟᱨ ᱱᱚᱛᱮ ᱫᱚ ᱵᱚᱞ ᱮᱱᱮᱡ ᱵᱟᱠᱷᱨᱟ ᱚᱱᱛᱮ ᱫᱚ ᱪᱟᱹᱞᱩ ᱟᱠᱟᱱᱟ᱾ ᱱᱚᱛᱮ ᱢᱟ ᱥᱴᱮᱡᱽ ᱠᱟᱱᱟ᱾ ᱟᱨ ᱱᱚᱛᱮ ᱫᱚ ᱡᱟᱦᱟᱸ ᱛᱤᱱᱟᱹᱜ ᱜᱮ ᱠᱷᱮᱲᱚ ᱱᱟᱦᱟᱜ ᱦᱩᱭᱩᱜᱼᱟ, ᱱᱚᱣᱟ ᱵᱷᱤᱛᱤᱨ ᱨᱮ ᱱᱟᱦᱟᱜ ᱦᱩᱭᱩᱜᱼᱟ᱾ ᱟᱨ ᱱᱚᱰᱮ ᱥᱴᱮᱡᱽ, ᱱᱚᱣᱟ ᱯᱟᱥᱴᱟ ᱨᱮ ᱵᱚᱞ ᱮᱱᱮᱡ᱾ ᱛᱚ ᱚᱱᱛᱮ ᱥᱩᱨ ᱥᱮᱫ ᱵᱚᱱ ᱪᱟᱞᱟᱜᱼᱟ, ᱪᱮᱫ ᱞᱮᱠᱟ ᱛᱤᱱᱟᱹᱜ ᱡᱷᱟᱹᱞ ᱨᱮᱱᱟᱜ ᱠᱟᱹᱢᱤ ᱠᱚᱵᱚᱱ ᱧᱮᱞ ᱧᱚᱜᱟ᱾ ᱚᱱᱛᱮ ᱨᱮᱢᱟ ᱵᱚᱱ ᱧᱮᱞ ᱠᱮᱫ ᱠᱚᱣᱟ, ᱚᱸᱰᱮ ᱢᱟ ᱜᱚᱰᱟ, ᱚᱱᱟ ᱫᱷᱟᱨᱮ ᱛᱮ ᱵᱟᱣᱩᱱᱰᱟᱨᱤ ᱠᱚ ᱵᱮᱱᱟᱣᱮᱫᱼᱟ᱾ ᱱᱚᱛᱮ ᱨᱮᱫᱚ ᱯᱟᱲᱟ ᱞᱟᱹᱜᱤᱫ ᱱᱚᱝᱠᱟ ᱛᱮ ᱨᱟᱣᱩᱱᱰ᱾ ᱯᱟᱹᱪᱨᱤ ᱫᱚ ᱛᱟᱵᱚᱱ ᱱᱚᱜᱼᱚᱭ ᱱᱮᱴ ᱜᱮ ᱱᱟᱦᱟᱜ᱾ ᱱᱚᱰᱮ ᱫᱚ ᱯᱟᱲᱟ ᱵᱟᱠᱷᱨᱟ ᱠᱟᱱᱟ᱾ ᱤᱭᱟᱹ ᱛᱮᱫ ᱥᱤᱸᱫᱩᱨ ᱛᱮᱫ ᱮᱢ ᱵᱤᱫ ᱠᱟᱜᱼᱟ, ᱚᱱᱟ ᱦᱚᱸ ᱴᱷᱤᱠ ᱜᱮ ᱧᱮᱞᱚᱜᱼᱟ᱾ ᱦᱩᱭ ᱠᱮᱜᱼᱟ ᱵᱤᱱ ᱪᱮ ᱟᱹᱣᱨᱤᱭᱟ? ᱡᱚᱛᱚ ᱫᱚ ᱱᱟᱦᱟᱜ ᱵᱟᱭ ᱯᱩᱨᱟᱹᱣ ᱠᱟᱱᱟ ᱠᱟᱹᱢᱤ, ᱜᱟᱯᱟ ᱥᱮᱛᱟᱜ ᱨᱮ ᱟᱨ ᱫᱷᱟᱣ ᱠᱟᱹᱢᱤ ᱧᱚᱜ ᱯᱟᱲᱟᱜ ᱜᱮᱭᱟ᱾ ᱟᱨ ᱜᱟᱯᱟ ᱠᱷᱚᱱ ᱜᱮ ᱱᱟᱦᱟᱜ ᱵᱚᱞ ᱮᱱᱮᱡ ᱢᱟ ᱢᱮᱱᱟᱜᱼᱟ, ᱚᱱᱟ ᱤᱫᱤ ᱛᱮ ᱟᱬᱜᱟᱛ ᱨᱮ ᱦᱮᱡ ᱵᱟᱲᱟ ᱠᱟᱛᱮ ᱵᱚᱞ ᱮᱱᱮᱡ ᱥᱮᱫ ᱫᱚ ᱱᱟᱦᱟᱜ ᱚᱱᱠᱟ ᱫᱚ ᱠᱚᱢᱯᱞᱤᱴ ᱟᱠᱟᱱᱟ᱾ ᱵᱟᱹᱠᱤ ᱟᱠᱟᱱᱟ ᱡᱟᱦᱟᱸ ᱥᱮᱫ ᱠᱚ ᱠᱷᱮᱲᱚ ᱱᱟᱦᱟᱜ ᱦᱩᱭᱩᱜᱼᱟ, ᱚᱱᱛᱮ ᱱᱟᱦᱟᱜ ᱵᱟᱹᱠᱤ ᱧᱚᱜ ᱟᱠᱟᱱᱟ᱾ ᱟᱫᱚ ᱥᱮᱛᱟᱜ ᱨᱮ ᱦᱮᱡ ᱞᱮᱱᱠᱷᱟᱱ ᱫᱚ ᱞᱚᱜᱚᱱ ᱜᱮ ᱦᱩᱭ ᱜᱚᱫᱚᱜᱼᱟ᱾ ᱟᱨ ᱡᱚᱛᱚ ᱦᱚᱲ ᱱᱮᱣᱛᱟ ᱛᱟᱦᱮᱱ ᱠᱟᱱᱟ ᱛᱚᱵᱮ ᱜᱟᱯᱟ ᱠᱷᱚᱱ ᱜᱮ ᱜᱩᱨᱞᱟᱹ ᱜᱩᱨᱞᱤ, ᱜᱟᱯᱟ ᱠᱷᱚᱱ ᱫᱚ ᱵᱟᱝᱟ, ᱱᱚᱣᱟ ᱢᱟ ᱱᱟᱦᱟᱜ 3 ᱛᱟᱹᱨᱤᱠᱷ ᱤᱧ ᱢᱮᱱᱟ, ᱛᱚ 4 ᱛᱟᱹᱨᱤᱠᱷ ᱠᱷᱚᱱ ᱱᱟᱦᱟᱜ ᱜᱩᱨᱞᱟᱹ ᱜᱩᱨᱞᱤ ᱥᱮᱴᱮᱨᱚᱜ ᱢᱟ ᱛᱟᱵᱚᱱ ᱨᱟᱹᱥᱠᱟᱹ ᱜᱮ᱾ ᱚᱲᱟᱜ ᱛᱮᱵᱚᱱ ᱥᱮᱴᱮᱨ ᱮᱱᱟ ᱟᱨ ᱱᱚᱛᱮ ᱨᱮᱫᱚ ᱵᱮᱱᱟᱣ ᱪᱟᱹᱞᱩ ᱟᱠᱟᱱᱟ, ᱯᱤᱴᱷᱟᱹ ᱵᱮᱱᱟᱣ᱾ ᱢᱟᱜᱽ ᱢᱟᱥ ᱯᱮᱲᱟ ᱠᱚ ᱱᱟᱦᱟᱜ ᱠᱚ ᱦᱤᱡᱩᱜᱼᱟ, ᱚᱱᱟ ᱤᱫᱤ ᱛᱮ ᱯᱩᱨᱟᱹ ᱡᱳᱨᱥᱳᱨ ᱯᱤᱴᱷᱟᱹ ᱪᱚᱸᱫᱟ ᱪᱟᱹᱞᱩ ᱟᱠᱟᱱᱟ᱾ ᱟᱨ ᱢᱤᱫᱴᱟᱝ ᱠᱟᱛᱷᱟ ᱵᱤᱱ ᱵᱟᱲᱟᱭᱟ ᱪᱮ ᱵᱟᱝᱟ? ᱪᱮᱫ? ᱦᱮᱸ? ᱪᱮᱫ ᱪᱚᱝ? ᱰᱨᱟᱢᱟ ᱫᱚ ᱱᱟᱦᱟᱜ ᱠᱮᱱᱥᱮᱞ ᱟᱠᱟᱱᱟ᱾ ᱵᱟᱭ ᱦᱩᱭᱩᱜᱼᱟ᱾ ᱰᱨᱟᱢᱟ ᱫᱚ ᱦᱩᱭᱩᱜᱼᱟ, ᱤᱱᱟᱹ ᱛᱟᱹᱨᱤᱠᱷ ᱜᱮ, 5 ᱛᱟᱹᱨᱤᱠᱷ ᱜᱮ ᱰᱨᱟᱢᱟ ᱫᱚ ᱦᱩᱭᱩᱜᱼᱟ᱾ ᱟᱫᱚ ᱰᱨᱟᱢᱟ ᱨᱮᱱᱟᱜ ᱧᱩᱛᱩᱢ ᱫᱚ ᱱᱟᱦᱟᱜ ᱵᱚᱫᱚᱞ ᱟᱠᱟᱱᱟ᱾ ᱠᱷᱟᱹᱞᱤ ᱦᱚᱲ ᱜᱮ ᱨᱟᱹᱥᱠᱟᱹ ᱦᱚᱪᱚᱭᱮᱫ ᱞᱮᱭᱟ᱾ ᱨᱟᱹᱥᱠᱟᱹ ᱫᱚ ᱟᱫᱚ ᱪᱤᱠᱟ ᱠᱚᱣᱟᱢ, ᱨᱟᱹᱦᱤ ᱫᱤᱫᱤ ᱟᱺᱜᱤᱨ ᱮᱱᱟᱭ᱾ ᱟᱨ ᱢᱤᱫᱴᱟᱝ ᱨᱟᱹᱦᱤ ᱫᱤᱫᱤ ᱜᱮ ᱟᱺᱜᱤᱨ ᱮᱱ ᱛᱮ ᱜᱮ ᱱᱟᱦᱟᱜ ᱰᱨᱟᱢᱟ ᱵᱟᱭ ᱦᱩᱭᱩᱜ ᱠᱟᱱᱟ᱾ ᱟᱨ ᱪᱮᱫ ᱪᱚ ᱱᱟᱦᱟᱜ ᱠᱚ ᱚᱥᱩᱵᱤᱫᱷᱟ ᱜᱚᱫ ᱮᱱᱛᱮ ᱱᱟᱦᱟᱜ, ᱟᱨ ᱢᱟ ᱱᱟᱦᱟᱜ ᱨᱟᱹᱦᱤ ᱫᱤᱫᱤ ᱛᱤᱠᱤᱱ ᱠᱤᱱ ᱛᱟᱦᱮᱸ ᱞᱮᱱᱟ, ᱟᱨ ᱚᱱᱟ ᱰᱨᱟᱢᱟ ᱫᱚ ᱱᱟᱦᱟᱜ ᱵᱟᱭ ᱦᱤᱡᱩᱜ ᱠᱟᱱᱟ, ᱮᱴᱟᱜᱟᱜ ᱦᱤᱡᱩᱜ ᱠᱟᱱᱟ᱾ ᱟᱨ ᱢᱤᱫᱴᱟᱜ, ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱰᱮ, ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱰᱮ᱾ ᱟᱨ ᱜᱚᱱᱚᱝ ᱫᱚ ᱱᱟᱦᱟᱜ ᱤᱱᱟᱹᱜ ᱜᱮ ᱯᱟᱲᱟᱜ ᱠᱟᱱᱟ, VIP 130, special 100 ᱴᱟᱠᱟ, ᱟᱨ ᱜᱨᱟᱣᱩᱱᱰ ᱨᱮᱫᱚ ᱱᱟᱦᱟᱜ 60 ᱴᱟᱠᱟ᱾ ᱛᱚ ᱚᱱᱮ ᱚᱱᱠᱟ ᱰᱨᱟᱢᱟ ᱱᱟᱦᱟᱜ ᱪᱮᱧᱡᱽ ᱟᱠᱟᱱᱟ ᱛᱟᱵᱚᱱ᱾ ᱦᱩᱭ ᱫᱚ ᱦᱩᱭᱩᱜ ᱠᱟᱱᱟ ᱤᱱᱟᱹ ᱰᱮᱴ ᱨᱮᱜᱮ, ᱮᱴᱟᱜᱟᱜ ᱱᱟᱦᱟᱜ, ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱰᱮ᱾ ᱟᱨ ᱵᱟᱹᱦᱩ ᱛᱟᱹᱠᱤᱱ ᱦᱚᱸ ᱛᱟᱦᱮᱸᱫ ᱵᱟᱹᱠᱤᱱ ᱵᱟᱲᱟᱭᱟ, ᱟᱭᱳ ᱦᱚᱸ ᱵᱟᱭ ᱵᱟᱲᱟᱭᱟ, ᱩᱱᱤ ᱪᱟᱞᱟᱣ ᱦᱚᱸ ᱵᱟᱭ᱾ ᱟᱨ ᱦᱚᱦᱚᱭᱮᱫᱼᱟ ᱠᱚ, ᱦᱚᱦᱚ ᱢᱟ, ᱦᱚᱞᱟ ᱢᱟᱫᱷᱮᱨ ᱠᱚ ᱦᱚᱦᱚ ᱟᱠᱟᱫᱼᱟ᱾ ᱟᱫᱚ ᱛᱮᱦᱮᱧ ᱟᱨ ᱫᱚᱦᱲᱟ ᱮᱴᱟᱜᱟᱜ ᱠᱚ ᱦᱚᱦᱚᱭᱮᱫᱼᱟ᱾ ᱚᱱᱟ ᱠᱚᱫᱚ ᱜᱟᱱ ᱟᱠᱟᱱᱟ᱾ ᱚᱱᱟᱜᱮ ᱫᱩᱠ ᱠᱷᱚᱵᱚᱨ ᱫᱚ ᱛᱟᱦᱮᱸᱫ᱾ ᱟᱨ ᱮᱱᱠᱷᱟᱱ ᱫᱚ ᱟᱵᱚ ᱫᱚ ᱰᱨᱟᱢᱟ ᱧᱮᱞ ᱫᱚᱵᱚᱱ ᱪᱟᱞᱟᱜᱼᱟ ᱪᱮ ᱵᱟᱝᱟ? ᱦᱩᱭ ᱢᱟ ᱦᱩᱭᱩᱜ ᱠᱟᱱ ᱜᱮᱭᱟ, ᱪᱟᱞᱟᱜ ᱜᱮᱭᱟᱵᱚᱱ᱾ ᱦᱳᱭ, ᱢᱤᱫ ᱥᱮᱨᱢᱟ ᱨᱮ ᱢᱤᱫ ᱫᱷᱟᱣ ᱫᱚ ᱟᱨ ᱟᱵᱚ ᱠᱚᱵᱚᱱ ᱟᱹᱜᱩᱭᱮᱫ ᱫᱚ᱾ ᱪᱟᱞᱟᱜ ᱦᱩᱭᱩᱜ ᱜᱮᱭᱟ ᱛᱚ᱾ ᱮᱱᱠᱷᱟᱱ ᱰᱨᱟᱢᱟ ᱫᱚᱵᱚᱱ ᱥᱮᱱ ᱧᱚᱜᱚᱜ ᱜᱮ᱾ ᱪᱮᱫ? ᱪᱮᱫ ᱮᱢ ᱢᱮᱱᱮᱫ ᱟᱢ ᱫᱚ? ᱪᱮᱫ ᱫᱚ ᱵᱟᱝ᱾ ᱛᱤᱱᱟᱹᱜ ᱜᱟᱱ ᱯᱤᱴᱷᱟᱹᱭᱮᱱᱟ ᱛᱟᱵᱚᱱ? ᱯᱤᱴᱷᱟᱹᱭᱮᱱᱟ ᱱᱚᱜᱼᱚᱭ, ᱫᱮᱞᱟ ᱟᱨᱦᱚᱸ ᱠᱚ ᱜᱚᱲᱚ ᱦᱚᱪᱚᱧ ᱞᱟᱹᱜᱤᱫᱚᱜ᱾ ᱱᱚᱰᱮ ᱫᱚ ᱯᱤᱴᱷᱟᱹ ᱪᱚᱸᱫᱟ ᱠᱟᱱᱟ, ᱦᱟᱸᱰᱮ ᱫᱚ ᱦᱩᱭᱟᱜ ᱠᱟᱱᱟ᱾ ᱟᱹᱰᱤ ᱰᱷᱮᱨ ᱜᱮ ᱦᱩᱭ ᱜᱚᱫᱚᱜ ᱠᱟᱱᱟ ᱦᱩᱭ ᱫᱚ᱾ ᱢᱟᱱᱮ ᱯᱮᱲᱟ ᱠᱚᱫᱚ ᱵᱚᱱ ᱦᱩᱭᱩᱜᱼᱟ, ᱡᱟᱦᱟᱸ ᱛᱤᱱᱟᱹᱜ ᱜᱮ ᱯᱮᱲᱟ ᱵᱚᱱ ᱦᱤᱡᱩᱜ ᱠᱟᱱ, ᱠᱚᱢᱮᱱᱴ ᱧᱚᱜ ᱯᱮ ᱛᱟᱵᱚᱱ᱾ ᱥᱮ ᱪᱮᱫ ᱵᱤᱱ ᱢᱮᱱᱮᱫᱼᱟ? ᱦᱳᱭ᱾ ᱢᱟᱲᱟᱝ ᱨᱮᱠᱚ ᱞᱟᱹᱭ ᱧᱚᱜ ᱟᱵᱚᱱᱟ, ᱛᱚᱵᱮ ᱥᱮ ᱱᱟᱦᱟᱜ ᱵᱚᱱ ᱴᱷᱤᱠᱟᱹ ᱫᱟᱲᱮᱭᱟᱜᱼᱟ᱾ ᱜᱟᱯᱟ ᱠᱷᱚᱱ ᱜᱮ ᱱᱟᱦᱟᱜ ᱛᱟᱵᱚᱱ ᱥᱮᱴᱮᱨᱚᱜ ᱯᱮ, ᱢᱮᱱᱫᱚ 4 ᱛᱟᱹᱨᱤᱠᱷ ᱠᱷᱚᱱ ᱜᱮ ᱥᱮᱴᱮᱨᱚᱜ ᱯᱮ᱾ ᱮᱱ ᱥᱮ ᱱᱟᱦᱟᱜ 5 ᱛᱟᱹᱨᱤᱠᱷ ᱫᱚ ᱡᱤᱞ ᱵᱚᱱ ᱟᱹᱜᱩᱭᱟ, ᱥᱩᱠᱨᱤ ᱡᱤᱞ, ᱦᱮᱸ ᱪᱮ? ᱦᱚᱸ᱾ ᱥᱩᱠᱨᱤ ᱡᱤᱞ ᱪᱮ ᱪᱮᱫ ᱡᱤᱞ ᱵᱚᱱ ᱟᱹᱜᱩᱭᱟ? ᱞᱟᱹᱭ ᱧᱚᱜ ᱢᱮ ᱱᱚᱰᱮ᱾ ᱡᱟᱦᱟᱸᱭ ᱡᱟᱦᱟᱱᱟᱜ ᱮ ᱡᱚᱢᱟ, ᱚᱱᱟ ᱵᱚᱱ ᱟᱹᱜᱩᱭᱟ᱾ ᱯᱮᱲᱟ ᱦᱮᱡ ᱠᱟᱛᱮ ᱢᱟ ᱠᱩᱲᱟᱹᱣ ᱢᱟ ᱯᱟᱲᱟᱜ ᱜᱮᱫᱚ᱾ ᱦᱳᱭ, ᱦᱳᱭ᱾ ᱯᱤᱴᱷᱟᱹ ᱧᱚᱜ ᱞᱮᱜᱮ ᱵᱚᱱ, ᱵᱟᱠᱷᱟᱱ ᱦᱟᱸᱜ ᱪᱮᱫ ᱦᱟᱸᱜ ᱞᱮ ᱮᱢᱟ ᱯᱮᱭᱟ ᱚᱱᱠᱟ ᱫᱚ? ᱵᱟᱭ ᱜᱟᱱᱚᱜᱼᱟ᱾ ᱫᱮ, ᱨᱳᱞ ᱞᱮᱜᱮ ᱵᱚᱱ ᱱᱤᱛᱚᱜ ᱫᱚ᱾ ᱱᱚᱰᱮ, ᱪᱮᱫ ᱮᱢ ᱢᱮᱱᱟ? ᱵᱟᱝᱟ, ᱱᱚᱰᱮ ᱨᱳᱞ ᱵᱮᱱᱟᱣ ᱧᱚᱜ ᱦᱩᱭᱩᱜᱼᱟ, ᱯᱤᱴᱷᱟᱹ᱾ ᱡᱚᱢᱟ ᱪᱮ? ᱦᱳᱭ᱾ ᱢᱟ ᱛᱚᱵᱮ᱾ ᱵᱚᱸᱜᱟ ᱴᱷᱤᱠ ᱟᱠᱟᱫ ᱞᱮ᱾ ᱵᱮᱱᱟᱣ ᱟᱨ ᱡᱚᱢ᱾ ᱡᱚᱢ᱾ ᱯᱤᱴᱷᱟᱹ ᱫᱚ ᱤᱥᱤᱱ ᱦᱩᱭ ᱠᱮᱜᱼᱟ ᱵᱚᱱ, ᱚᱱᱟ ᱫᱚ ᱠᱚᱢᱯᱞᱤᱴ ᱠᱟᱫᱟ ᱵᱚᱱ᱾ ᱟᱨ ᱱᱤᱛᱚᱜ ᱪᱟᱹᱞᱩᱭᱮᱱᱟ ᱩᱛᱩ ᱪᱚᱸᱫᱟ, ᱦᱮᱸ ᱪᱮ? ᱩᱛᱩ ᱪᱚᱸᱫᱟ ᱜᱮ ᱪᱮ? ᱦᱳᱭ᱾ ᱪᱮᱫ ᱩᱛᱩ ᱞᱟᱹᱭ ᱧᱚᱜ ᱟᱠᱚ ᱢᱮ᱾ ᱵᱮᱸᱜᱟᱲ, ᱞᱟᱹᱣ, ᱵᱟᱦᱟ ᱠᱚᱵᱤ, ᱟᱹᱞᱩ, ᱵᱤᱞᱟᱹᱛᱤ᱾ ᱱᱚᱜᱼᱚᱭ ᱛᱚᱨᱟ᱾ ᱟᱨ ᱵᱤᱴᱤ ᱫᱚ ᱩᱱᱤ ᱫᱚ ᱟᱨ ᱢᱤᱫᱴᱟᱝ ᱚᱲᱟᱜ ᱨᱮ ᱢᱮᱱᱟᱭᱟ, ᱵᱟᱵᱟ ᱥᱟᱞᱟᱜ ᱚᱞᱚᱜ ᱠᱟᱱᱟ ᱠᱤᱱ ᱩᱱᱠᱤᱱ ᱫᱚ᱾ ᱧᱮᱞ ᱟᱹᱜᱩ ᱧᱚᱜ ᱠᱤᱱᱟ ᱵᱚᱱ ᱚᱱᱛᱮ ᱢᱤᱫ ᱫᱷᱟᱣ᱾ ᱱᱚᱜᱼᱚ ᱱᱚᱝᱠᱟ ᱪᱮ ᱢᱟᱢ ᱚᱞᱚᱜ ᱠᱟᱱᱟ? ᱦᱮᱸ? ᱮ ᱢᱟᱹᱭ, ᱱᱚᱜᱼᱚᱭ ᱛᱟᱢ ᱪᱩᱲᱤ᱾ ᱩᱠᱩᱨ ᱵᱩᱦᱤ ᱫᱚ ᱛᱟᱭ? ᱩᱠᱩᱱ ᱠᱟᱱᱟᱭ᱾ ᱛᱚᱵᱮ ᱵᱟᱭ ᱚᱞᱟ᱾ ᱩᱠᱩᱱ ᱠᱟᱱ ᱫᱚᱭ᱾ ᱵᱟᱭ ᱚᱞᱟ᱾ ᱩᱠᱩᱱ ᱠᱟᱱᱟᱭ᱾ ᱚᱞ ᱠᱟᱜ ᱠᱷᱟᱱᱮ ᱦᱩᱱᱟᱹᱝ ᱮ ᱫᱮᱠᱷᱟᱜ ᱫᱚ᱾ ᱢᱮᱫᱦᱟ ᱨᱮᱜᱮ ᱴᱷᱤᱠ᱾